ᱩᱰᱟᱹᱜ ᱜᱟᱹᱰᱤ ᱛᱮᱜᱮ ᱱᱟᱦᱟᱜ ᱥᱮᱱᱚᱜ ᱠᱟᱱᱟ᱾ ᱦᱳᱭ᱾ ᱦᱳᱭ, ᱟᱨ ᱢᱟᱱᱮ ᱯᱨᱤᱛᱷᱤᱵᱤ ᱠᱷᱚᱱᱟᱜ ᱦᱟᱱᱟ ᱮᱴᱟᱜ ᱫᱤᱥᱚᱢ ᱠᱚ ᱵᱷᱮᱡᱟᱭᱮᱫᱼᱟ, ᱢᱟᱱᱮ ᱪᱮᱫ ᱠᱚᱪᱚᱝ ᱩᱱᱠᱩ, ᱢᱟᱱᱮ ᱤᱥᱨᱳ ᱨᱮᱢᱟ ᱚᱱᱟ ᱰᱤᱯᱟᱨᱴᱢᱮᱱᱴ ᱜᱮ᱾ ᱟᱨ ᱫᱟᱠᱟ ᱠᱚ ᱠᱮᱴᱮᱡ ᱮᱢ ᱡᱚᱢ ᱠᱟᱜ ᱛᱚ, ᱛᱮᱦᱮᱧ ᱛᱤᱱᱟᱹᱜ ᱫᱷᱟᱣ ᱫᱟᱠᱟᱢ ᱡᱚᱢ ᱠᱟᱜᱼᱟ? ᱦᱚᱸ, ᱵᱟᱨ ᱫᱷᱟᱣ ᱡᱚᱢ ᱦᱩᱭ ᱠᱟᱱᱟ᱾ ᱵᱟᱨ ᱫᱷᱟᱣ, ᱵᱟᱹᱥᱭᱟᱹᱢ ᱫᱟᱠᱟ ᱟᱨ ᱢᱟᱸᱡᱟᱱ ᱫᱟᱠᱟ? ᱦᱳᱭ᱾ ᱟᱨ ᱰᱟᱹᱝᱨᱤ ᱡᱟᱦᱟᱸ ᱞᱮᱠᱟᱢ ᱡᱚᱢ ᱵᱤ ᱦᱚᱪᱚᱭᱮᱫ ᱠᱚᱣᱟ, ᱚᱱᱠᱟ ᱜᱮ ᱟᱢ ᱦᱚᱸ ᱡᱚᱢ ᱵᱤ ᱠᱮᱴᱮᱡ ᱨᱮ ᱛᱟᱦᱮᱱ ᱢᱮ᱾ ᱦᱳᱭ, ᱚᱱᱟ ᱢᱟ ᱪᱮᱥᱴᱟ ᱫᱚᱨᱠᱟᱨᱚᱜ ᱠᱟᱱ ᱜᱮᱭᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱹᱰᱤ ᱞᱮᱴ ᱨᱮ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ, ᱴᱟᱭᱤᱢ ᱱᱤᱛᱚᱜ ᱥᱟᱰᱮᱭᱮᱱᱟ 4:51᱾ ᱟᱨ ᱤᱧ ᱦᱚᱸ ᱮᱠᱞᱟ ᱦᱚᱲ ᱛᱟᱵᱚᱱ ᱚᱲᱟᱜ ᱨᱮ, ᱦᱟᱱᱟ ᱱᱚᱣᱟ ᱠᱟᱹᱢᱤ ᱡᱟᱸᱜᱟ ᱠᱚᱨᱮ ᱛᱟᱦᱮᱸ ᱤᱫᱤ ᱛᱮ ᱤᱧ ᱦᱚᱸ ᱰᱮᱞᱤ ᱰᱮᱞᱤ ᱵᱷᱤᱰᱤᱭᱳ ᱵᱟᱹᱧ ᱵᱮᱱᱟᱣ ᱜᱚᱫ ᱫᱟᱲᱮᱭᱟᱜ ᱠᱟᱱᱟ, ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ᱾ ᱟᱨ ᱱᱟᱛᱮ ᱵᱚᱞ ᱮᱱᱮᱡ ᱯᱨᱮᱠᱴᱤᱥ ᱨᱮ ᱴᱟᱭᱤᱢ ᱴᱮᱵᱚᱞ ᱦᱚᱸ ᱢᱮᱱᱴᱮᱱ ᱯᱟᱲᱟᱜ ᱠᱟᱱᱟ ᱛᱟᱵᱚᱱ᱾ ᱟᱨ ᱵᱚᱞ ᱮᱢ ᱮᱱᱮᱡ ᱠᱷᱟᱱ ᱫᱚ ᱴᱟᱭᱤᱢ ᱴᱮᱵᱚᱞ ᱵᱮᱥ ᱴᱷᱤᱠ ᱵᱟᱢ ᱧᱟᱢᱟ, ᱟᱨ ᱯᱞᱟᱥ ᱚᱲᱟᱜ ᱨᱮ ᱮᱠᱞᱟ ᱦᱚᱲ, ᱟᱨ ᱦᱟᱱᱟ ᱱᱟᱣᱟ ᱠᱟᱹᱢᱤ ᱡᱟᱸᱜᱟ ᱦᱚᱸ ᱛᱟᱦᱮᱸ ᱧᱚᱜᱚᱜ ᱠᱟᱱ ᱜᱮᱭᱟ᱾ ᱟᱫᱚ ᱰᱮᱞᱤ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱ ᱤᱫᱤ ᱛᱮ ᱱᱟᱦᱟᱜ ᱤᱧ ᱟᱯᱮ ᱠᱚᱴᱷᱮᱱ ᱤᱠᱟᱹᱧ ᱠᱷᱚᱡᱚᱜ ᱠᱟᱱᱟ᱾ ᱛᱚ ᱠᱳᱥᱤᱥ ᱢᱟ ᱢᱮᱱᱟᱜ ᱜᱮᱭᱟ ᱰᱮᱞᱤ ᱵᱷᱤᱰᱤᱭᱳ ᱵᱮᱱᱟᱣ ᱞᱟᱹᱜᱤᱫ᱾ ᱛᱚ ᱴᱷᱤᱠ ᱜᱮᱭᱟ, ᱴᱟᱭᱤᱢ ᱢᱟ ᱱᱤᱛᱚᱜ ᱢᱟ ᱟᱨ ᱠᱤᱪᱷᱩ ᱜᱷᱟᱹᱲᱤᱡ ᱯᱚᱨᱮ ᱠᱷᱟᱱ ᱢᱟ ᱟᱹᱭᱩᱵ ᱤᱫᱤ ᱜᱚᱫᱚᱜ ᱠᱟᱱᱟ ᱛᱟᱵᱚᱱ, ᱟᱨ ᱛᱮᱦᱮᱧ 7 ᱦᱚᱸ 7 ᱛᱟᱹᱨᱤᱠᱷ ᱠᱟᱱᱟ, ᱜᱚᱬᱮᱥ ᱯᱩᱡᱟ᱾ ᱟᱨ ᱥᱮᱫᱟᱭ ᱜᱮ ᱛᱟᱦᱮᱸᱫ ᱤᱧ ᱚᱞᱚᱜ ᱯᱟᱲᱦᱟᱣ ᱵᱮᱲᱟ ᱨᱮ ᱮᱱᱛᱮᱱ ᱜᱚᱬᱮᱥ ᱯᱩᱡᱟ ᱠᱚᱢᱟ ᱦᱩᱭᱩᱜ ᱠᱟᱱᱟ ᱛᱟᱦᱮᱸᱫ, ᱱᱮᱛᱟᱨ ᱢᱟ ᱚᱞᱚᱜ ᱯᱟᱲᱦᱟᱣ ᱠᱚᱵᱚ ᱵᱟᱹᱜᱤ ᱤᱫᱤ ᱠᱮᱫ ᱛᱮ ᱱᱟᱦᱟᱜ ᱱᱮᱛᱟᱨ ᱜᱚᱬᱮᱥ ᱯᱩᱡᱟ ᱦᱚᱸ ᱵᱟᱝ ᱦᱩᱭᱩᱜ ᱠᱟᱱᱟ ᱛᱟᱵᱚᱱ᱾ ᱟᱫᱚ ᱱᱮᱛᱟᱨ ᱢᱟ ᱚᱞᱚᱜ ᱜᱤᱫᱽᱨᱟᱹ ᱜᱮ ᱱᱟᱦᱟᱜ ᱜᱚᱬᱮᱥ ᱠᱚ ᱱᱟᱦᱟᱜ ᱢᱟᱠᱚ ᱯᱩᱡᱟᱭᱮᱫᱼᱟ᱾ ᱟᱫᱚ ᱥᱮᱫᱟᱭ ᱤᱧ ᱦᱚᱸ ᱚᱞᱚᱜ ᱡᱚᱠᱷᱟᱜ ᱚᱱᱟ ᱜᱚᱬᱮᱥ ᱯᱩᱡᱟ ᱠᱟᱛᱷᱟᱧ ᱩᱭᱦᱟᱹᱨ ᱠᱷᱟᱱ ᱛᱟᱵᱚᱱ ᱞᱟᱸᱫᱟ ᱥᱟᱱᱟᱧᱟ᱾ ᱟᱨ ᱥᱮᱫᱟᱭ ᱜᱚᱬᱮᱥ ᱯᱩᱡᱟ ᱧᱩᱛᱩᱢ ᱛᱮ ᱱᱩᱰᱤᱭᱟᱹ ᱠᱟᱭᱨᱟ ᱠᱚ ᱡᱚᱛᱚᱣᱟᱜ ᱠᱚ ᱠᱤᱨᱤᱧᱟᱹᱧᱟ, ᱟᱨ ᱤᱧ ᱫᱚ ᱜᱚᱬᱮᱥ ᱵᱟᱵᱟ ᱴᱷᱮᱱ ᱱᱩᱰᱤᱭᱟᱹ ᱠᱚ ᱵᱟᱝ ᱯᱚᱥᱟᱜ ᱠᱟᱛᱮᱫ ᱤᱧ ᱫᱚ ᱮᱴᱟᱜ ᱨᱮᱞᱟᱝ ᱯᱚᱥᱟᱜ ᱠᱟᱜᱼᱟ, ᱟᱨ ᱚᱲᱟᱜ ᱨᱮᱫᱚᱧ ᱞᱟᱹᱭ ᱟᱠᱚᱣᱟ, ᱯᱩᱨᱟᱹ ᱯᱩᱡᱟ ᱦᱩᱭᱱᱟ, ᱮᱠᱫᱚᱢ ᱯᱩᱨᱟᱹ ᱜᱚᱬᱮᱥ ᱵᱟᱵᱟᱧ ᱡᱚᱦᱟᱨ ᱟᱫᱮᱭᱟ ᱟᱨ ᱯᱩᱨᱟᱹ ᱚᱞᱚᱜ ᱤᱧ ᱜᱟᱱ ᱩᱛᱟᱹᱨ ᱮᱱᱟ᱾ ᱟᱫᱚ ᱥᱮᱫᱟᱭ ᱠᱟᱛᱷᱟ ᱩᱭᱦᱟᱹᱨ ᱠᱷᱟᱱ ᱞᱟᱸᱫᱟ ᱦᱚᱸ ᱥᱟᱱᱟ, ᱟᱫᱚ ᱪᱤᱠᱟᱹᱭᱟᱢ? ᱟᱫᱚ ᱚᱱᱮ ᱚᱱᱠᱟ ᱛᱮᱦᱮᱧ ᱢᱟ ᱜᱚᱬᱮᱥ ᱯᱩᱡᱟ ᱫᱤᱱ ᱠᱟᱱᱟ, ᱟᱫᱚ ᱜᱚᱬᱮᱥ ᱯᱩᱡᱟ ᱠᱚ ᱱᱟᱦᱟᱜ ᱵᱟᱝ ᱦᱩᱭᱩᱜ ᱠᱟᱱᱟ, ᱱᱮᱛᱟᱨ ᱢᱟ ᱚᱞᱚᱜ ᱯᱟᱲᱦᱟᱣ ᱠᱚ ᱵᱟᱹᱜᱤ ᱤᱫᱤ ᱛᱮ᱾ ᱟᱨ ᱛᱮᱦᱮᱧ ᱫᱚ ᱱᱟᱦᱟᱜ ᱟᱹᱰᱤ ᱥᱟᱺᱜᱤᱧ ᱫᱤᱥᱚᱢ ᱥᱮᱱ ᱦᱩᱭᱩᱜ ᱠᱟᱱᱟ, ᱢᱟᱱᱮ ᱫᱤᱱ ᱜᱮ ᱱᱟᱦᱟᱜ ᱥᱟᱺᱜᱤᱧ ᱦᱚᱨ ᱦᱚᱸ ᱫᱤᱱ ᱦᱤᱡᱩᱜ ᱥᱮᱱᱚᱜ ᱞᱮᱠᱷᱟᱱ ᱢᱟ ᱥᱩᱨ ᱜᱮ ᱵᱩᱡᱷᱟᱹᱜᱼᱟ᱾ ᱟᱫᱚ ᱡᱷᱟᱲᱠᱷᱚᱸᱰ ᱫᱤᱥᱚᱢ ᱜᱮ ᱱᱟᱦᱟᱜ ᱥᱮᱱ ᱦᱩᱭᱩᱜᱼᱟ᱾ ᱟᱫᱚ ᱴᱷᱤᱠ ᱜᱮᱭᱟ, ᱚᱠᱟ ᱡᱷᱟᱲᱠᱷᱚᱸᱰ ᱫᱤᱥᱚᱢ ᱥᱮᱱ ᱦᱩᱭᱩᱜ ᱠᱟᱱᱟ, ᱡᱷᱟᱲᱠᱷᱚᱸᱰ ᱢᱟ ᱟᱹᱰᱤ ᱢᱟᱨᱟᱝ ᱢᱮᱱᱟᱜᱼᱟ, ᱛᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ᱾ ᱛᱚ ᱴᱷᱤᱠ ᱜᱮᱭᱟ, ᱴᱟᱭᱤᱢ ᱦᱚᱸ ᱱᱤᱛᱚᱜ ᱢᱟ ᱵᱟᱹᱭ ᱵᱟᱹᱭ ᱛᱮ 4:52 ᱦᱩᱭᱱᱟ, ᱟᱨ ᱱᱚᱣᱟ ᱱᱟᱦᱟᱜ ᱤᱧᱟᱹᱜ ᱥᱟᱫᱚᱢ ᱛᱮᱜᱮ ᱱᱟᱦᱟᱜ ᱤᱧ ᱠᱟᱢᱥᱟ ᱥᱮᱴᱮᱨᱚᱜᱼᱟ᱾ ᱟᱨ ᱢᱤᱫᱴᱟᱝ ᱡᱚᱴᱟᱣ ᱠᱚᱲᱟ ᱱᱟᱦᱟᱜ ᱦᱤᱡᱩᱜ ᱠᱟᱱᱟ, ᱩᱱᱤ ᱨᱟᱭᱨᱚᱝᱯᱩᱨ ᱨᱮ ᱱᱟᱦᱟᱜ ᱯᱟᱞᱮ ᱫᱟᱨᱟᱢ ᱦᱩᱭᱩᱜᱼᱟ, ᱩᱱᱤ ᱥᱟᱞᱟᱜ ᱢᱤᱫ ᱫᱷᱟᱣ ᱛᱮ ᱱᱟᱦᱟᱜ ᱞᱤᱧ ᱥᱮᱱᱚᱜᱼᱟ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱟᱨ ᱤᱧ ᱵᱟᱵᱟ ᱫᱚ ᱟᱨᱟᱢ ᱵᱟᱲᱟ ᱧᱚᱜ ᱟᱠᱟᱱᱟᱭ ᱦᱟᱱᱛᱮ ᱨᱮ, ᱛᱮᱦᱮᱧᱟᱜ ᱠᱟᱹᱢᱤ ᱞᱟᱸᱜᱟ ᱛᱮ ᱛᱟᱵᱚᱱ᱾ ᱟᱨ ᱛᱮᱦᱮᱧ ᱫᱚ ᱟᱹᱰᱤ ᱠᱚᱲᱟ ᱥᱤᱛᱩᱝ ᱠᱮᱜᱼᱟᱭ, ᱥᱤᱧ ᱢᱟᱨᱥᱟᱞ᱾ ᱟᱨ ᱟᱞᱮ ᱥᱮᱫ ᱢᱟ ᱚᱱᱠᱟ ᱡᱟᱦᱟᱸ ᱛᱤᱱᱟᱹᱜ ᱫᱟᱜ ᱛᱮ ᱱᱟᱦᱟᱜ ᱵᱟᱹᱫᱽ ᱨᱮ ᱫᱟᱜ ᱠᱚ ᱯᱮᱨᱮᱡ ᱞᱮᱱᱟ, ᱚᱱᱟ ᱱᱚᱣᱟ ᱥᱤᱛᱩᱝ ᱛᱮ ᱯᱩᱨᱟᱹ ᱚᱱᱟ ᱵᱟᱹᱫᱽ ᱨᱮᱱᱟᱜ ᱫᱟᱜ ᱠᱚ ᱟᱸᱡᱮᱫ ᱪᱟᱵᱟ ᱤᱫᱤ ᱜᱚᱫᱚᱜ ᱠᱟᱱᱟ ᱛᱟᱵᱚᱱ᱾ ᱟᱫᱚ ᱪᱟᱥ ᱫᱚ ᱱᱟᱦᱟᱜ ᱟᱞᱮ ᱥᱮᱫ ᱫᱚ ᱱᱟᱦᱟᱜ ᱠᱤᱪᱷᱤ ᱰᱟᱢᱟᱰᱳᱞ ᱫᱷᱟᱨᱟ ᱜᱮ ᱱᱟᱦᱟᱜ ᱚᱱᱠᱟ ᱫᱚᱧ ᱵᱩᱡᱷᱟᱹᱣᱮᱫᱼᱟ ᱱᱟᱦᱟᱜ ᱟᱞᱮ ᱥᱮᱫ ᱫᱚ᱾ ᱟᱨ ᱚᱠᱟ ᱥᱮᱫ ᱠᱚᱪᱚᱝ ᱥᱚᱠᱛᱚ ᱰᱮᱞᱤ ᱰᱮᱞᱤ ᱫᱟᱜᱮᱜᱼᱟ, ᱯᱩᱨᱟᱹ ᱠᱚᱰᱨᱟᱭ ᱥᱟᱶᱟᱭᱮᱜᱼᱟ᱾ ᱟᱫᱚ ᱟᱞᱮ ᱥᱮᱫ ᱫᱚ ᱱᱟᱦᱟᱜ ᱠᱤᱪᱷᱤ ᱱᱚᱣᱟ ᱫᱷᱟᱣ ᱫᱚ ᱱᱟᱦᱟᱜ ᱫᱟᱜ ᱡᱩᱫᱤ ᱱᱟᱦᱟᱜ ᱵᱟᱭ ᱧᱩᱨ ᱠᱷᱟᱱ ᱱᱟᱦᱟᱜ ᱟᱨᱦᱚᱸ ᱰᱟᱢᱟᱰᱳᱞ ᱧᱚᱜᱚᱜᱼᱟ ᱱᱟᱦᱟᱜ ᱵᱟᱹᱫᱽ ᱵᱟᱹᱭᱦᱟᱹᱲ ᱡᱟᱦᱟᱸ ᱛᱤᱱᱟᱹᱜ ᱠᱚ ᱮᱨ ᱟᱠᱟᱱᱟ, ᱦᱩᱲᱩ ᱠᱚ ᱦᱩᱭ ᱟᱠᱟᱱᱟ ᱱᱟᱦᱟᱜ᱾ ᱟᱫᱚ ᱧᱮᱞᱟᱵᱚ ᱪᱟᱸᱫᱚ ᱵᱚᱸᱜᱟᱭ ᱪᱮᱫ ᱪᱤᱠᱟᱹᱜᱼᱟ ᱪᱟᱥᱵᱟᱥ ᱠᱟᱹᱢᱤ ᱢᱟ, ᱪᱮᱫᱟᱜ ᱥᱮ ᱪᱟᱹᱥᱤ ᱚᱲᱟᱜ ᱨᱮᱠᱷᱟᱱ ᱢᱟ ᱪᱟᱥ ᱠᱟᱹᱢᱤ ᱢᱟ ᱧᱮᱞ ᱢᱟ ᱦᱩᱭᱩᱜ ᱠᱟᱱ ᱜᱮᱭᱟ ᱛᱟᱵᱚᱱ᱾ ᱟᱫᱚ ᱮ ᱵᱟ, ᱟᱨ ᱪᱮᱫ ᱞᱮᱠᱟ ᱛᱮᱦᱮᱧᱟᱜ ᱠᱟᱹᱢᱤ ᱛᱮ ᱯᱩᱨᱟᱹᱯᱩᱨᱤ ᱞᱟᱸᱜᱟ ᱫᱷᱟᱨᱟ ᱜᱮᱢ ᱵᱩᱡᱷᱟᱹᱣᱮᱫ ᱯᱟᱞᱮ? ᱟᱨᱟᱢ ᱵᱟᱲᱟ ᱧᱚᱜ ᱠᱟᱱ ᱫᱚ? ᱦᱮᱸ, ᱰᱟᱹᱝᱨᱤ ᱜᱩᱯᱤ ᱠᱷᱚᱱᱟᱜ ᱦᱮᱡ ᱠᱟᱛᱮ ᱞᱤᱧ ᱡᱤᱨᱟᱹᱣ ᱜᱚᱫ ᱟᱠᱟᱱᱟ᱾ ᱰᱟᱹᱝᱨᱤ ᱜᱩᱯᱤ ᱯᱩᱨᱟᱹ ᱞᱟᱡ ᱯᱮᱨᱮᱡ ᱮᱢ ᱡᱚᱢ ᱦᱚᱪᱚ ᱠᱮᱫ ᱠᱚᱣᱟ? ᱦᱚᱸ, ᱚᱱᱛᱮ ᱨᱮ ᱵᱤ ᱠᱟᱛᱮᱧ ᱛᱚᱞ ᱟᱠᱟᱫ ᱠᱤᱱᱟ, ᱟᱫᱚ ᱚᱱᱛᱮᱧ ᱡᱤᱨᱟᱹᱣ ᱜᱚᱫ ᱟᱠᱟᱱᱟ ᱤᱧ᱾ ᱟᱨ ᱟᱢ ᱫᱟᱠᱟ ᱠᱚᱢ ᱡᱚᱢᱮᱫᱼᱟ ᱪᱮ ᱵᱟᱝ? ᱟᱹᱰᱤ ᱡᱟᱸᱜᱟᱲ ᱡᱷᱩᱢᱩᱲ ᱫᱷᱟᱨᱟ ᱜᱮ ᱧᱮᱞᱮᱫ ᱢᱮᱭᱟ᱾ ᱟᱫᱚ ᱥᱤᱛᱩᱝ ᱨᱮ ᱛᱟᱦᱮᱸ ᱠᱟᱛᱮ ᱫᱟᱠᱟ ᱡᱚᱢ ᱦᱩᱭᱩᱜ ᱠᱟᱱᱟ᱾ ᱥᱤᱛᱩᱝ ᱨᱮ ᱛᱟᱦᱮᱸ ᱠᱟᱛᱮ ᱠᱷᱟᱱ ᱢᱟ ᱤᱭᱟᱹ ᱠᱟᱱᱟ ᱵᱟᱪᱮ ᱵᱟᱝ? ᱦᱳᱭ᱾ ᱦᱳᱭᱛᱚ᱾ ᱟᱨ ᱫᱟᱠᱟ ᱠᱚ ᱠᱮᱴᱮᱡ ᱮᱢ ᱡᱚᱢ ᱟᱠᱟᱫ ᱛᱚ? ᱛᱮᱦᱮᱧ ᱛᱤᱱᱟᱹᱜ ᱫᱷᱟᱣ ᱫᱟᱠᱟᱢ ᱡᱚᱢ ᱟᱠᱟᱫᱼᱟ? ᱦᱚᱸ, ᱵᱟᱨ ᱫᱷᱟᱣ ᱡᱚᱢ ᱦᱩᱭ ᱠᱟᱱᱟ᱾ ᱵᱟᱨ ᱫᱷᱟᱣ, ᱵᱟᱹᱥᱭᱟᱹᱢ ᱫᱟᱠᱟ ᱟᱨ ᱢᱟᱡᱟᱱ ᱫᱟᱠᱟ? ᱦᱳᱭ᱾ ᱟᱨ ᱫᱟᱠᱟ ᱠᱚ ᱵᱮᱥ ᱴᱷᱤᱠ ᱡᱚᱢ ᱢᱮ, ᱴᱟᱭᱤᱢ ᱴᱮᱵᱩᱞ ᱨᱮ᱾ ᱦᱮᱸ᱾ ᱟᱨ ᱦᱚᱲᱢᱚ ᱠᱚ ᱟᱹᱰᱤ ᱡᱷᱟᱸᱜᱟᱲ ᱡᱷᱩᱸᱜᱩᱲ ᱫᱷᱟᱨᱟ ᱜᱮ ᱧᱮᱞᱮᱫ ᱢᱮᱭᱟ᱾ ᱟᱨ ᱰᱟᱹᱝᱨᱤ ᱫᱚ ᱚᱠᱟ ᱥᱮᱫ ᱨᱮᱢ ᱛᱚᱞ ᱠᱟᱜ ᱠᱚᱣᱟ? ᱦᱮᱸ, ᱦᱟᱱᱟ ᱵᱟᱲᱜᱮ ᱥᱮᱫ ᱨᱮ᱾ ᱵᱟᱲᱜᱮ ᱥᱮᱫ ᱨᱮ? ᱚᱱᱟ ᱛᱮᱜᱮ ᱵᱟᱠᱚ ᱧᱮᱞᱚᱜ ᱠᱟᱱᱟ᱾ ᱟᱨ ᱰᱟᱹᱝᱨᱤ ᱡᱟᱦᱟᱸ ᱞᱮᱠᱟᱢ ᱡᱚᱢ ᱵᱤ ᱦᱚᱪᱚᱭᱮᱫ ᱠᱚᱣᱟ, ᱚᱱᱠᱟ ᱜᱮ ᱟᱢ ᱦᱚᱸ ᱡᱚᱢ ᱵᱤ ᱠᱮᱴᱮᱡ ᱨᱮ ᱛᱟᱦᱮᱱ ᱢᱮ᱾ ᱦᱳᱭ, ᱚᱱᱟ ᱢᱟ ᱪᱮᱥᱴᱟ ᱫᱚᱨᱠᱟᱨᱚᱜ ᱠᱟᱱ ᱜᱮᱭᱟ᱾ ᱟᱨ ᱟᱭᱳ ᱫᱚ ᱱᱟᱦᱟᱜ, ᱤᱧ ᱟᱭᱳ ᱫᱚ ᱱᱟᱦᱟᱜ ᱵᱟᱹᱫᱽ ᱠᱷᱚᱱᱟᱜ ᱵᱟᱭ ᱦᱮᱡ ᱟᱠᱟᱱᱟ, ᱩᱱᱤ ᱱᱟᱦᱟᱜ ᱦᱤᱡᱩᱜᱼᱟ᱾ ᱩᱱᱤ ᱚᱠᱟᱨᱮ ᱵᱟᱹᱫᱽ ᱠᱟᱹᱢᱤ ᱥᱮᱱ ᱟᱠᱟᱱᱟ, ᱵᱟᱹᱭᱦᱟᱹᱲ? ᱦᱚᱸ, ᱱᱚᱣᱟ ᱥᱟᱵᱟᱨ ᱴᱷᱮᱱ᱾ ᱚ ᱦᱚᱸ᱾ ᱠᱩᱲᱪᱟᱹᱝ ᱠᱮᱫᱟᱨ᱾ ᱠᱩᱲᱪᱟᱹᱝ ᱠᱮᱫᱟᱨ ᱨᱮ ᱱᱟᱦᱟᱜ ᱚᱸᱰᱮ ᱦᱮᱲᱦᱮᱫ ᱵᱟᱲᱟ? ᱦᱳᱭ, ᱦᱮᱲᱦᱮᱫ᱾ ᱦᱮᱲᱦᱮᱫ ᱵᱟᱲᱟ ᱱᱟᱦᱟᱜ ᱤᱧ ᱟᱭᱳ ᱫᱚ ᱥᱮᱱ ᱟᱠᱟᱱᱟ, ᱦᱤᱡᱩᱜᱼᱟ ᱱᱟᱦᱟᱜ ᱟᱨ ᱠᱤᱪᱷᱩ ᱜᱷᱟᱹᱲᱤᱡ ᱯᱚᱨᱮ᱾ ᱱᱤᱛᱚᱜ ᱴᱟᱭᱤᱢ 4:54 ᱥᱟᱰᱮ ᱜᱚᱫ ᱮᱱ ᱜᱮᱭᱟ᱾ ᱦᱤᱡᱩᱜᱼᱟᱭ 5 ᱵᱟᱡᱮ, 5:30 ᱵᱟᱡᱮ ᱯᱟᱠᱷᱟ ᱯᱟᱠᱷᱤ᱾ ᱟᱨ ᱱᱤᱛᱚᱜ ᱵᱟᱹᱫᱽ ᱠᱟᱹᱢᱤ ᱥᱟᱹᱨᱫᱤ ᱪᱟᱹᱞᱩ ᱟᱠᱟᱱᱟ ᱛᱟᱵᱚᱱ, ᱚᱲᱟᱜ ᱨᱮᱦᱚᱸ ᱦᱚᱲ ᱠᱚᱫᱚ ᱵᱮᱥ ᱴᱷᱤᱠ ᱵᱟᱠᱚ ᱛᱟᱦᱮᱸ ᱴᱷᱤᱠᱚᱜᱼᱟ᱾ ᱟᱫᱚ ᱤᱧ ᱟᱭᱳ ᱠᱚ ᱱᱟᱦᱟᱜ ᱦᱮᱡ ᱵᱟᱲᱟ ᱠᱟᱛᱮᱫ ᱤᱧ ᱤᱱᱟᱹᱜ ᱛᱮ ᱱᱟᱦᱟᱜ ᱦᱤᱡᱩᱜ ᱠᱷᱟᱱ ᱢᱟ ᱴᱷᱤᱠ ᱜᱮᱭᱟ, ᱟᱨ ᱤᱱᱟᱹᱜ ᱛᱮ ᱱᱟᱦᱟᱜ ᱵᱟᱭ ᱦᱤᱡᱩᱜ ᱠᱷᱟᱱ ᱫᱚ ᱱᱟᱦᱟᱜ ᱤᱧ ᱩᱴᱷᱟᱹᱣ ᱤᱫᱤᱜᱼᱟ᱾ A few moments later. ᱟᱨ ᱧᱮᱞ ᱧᱮᱞ ᱛᱮ ᱛᱟᱵᱚᱱ ᱟᱹᱭᱩᱵ ᱤᱫᱤ ᱜᱚᱫ ᱮᱱᱟ, ᱴᱟᱭᱤᱢ ᱱᱤᱛᱚᱜ ᱥᱟᱰᱮᱭᱮᱱᱟ 6:07 ᱛᱟᱵᱚᱱ, ᱟᱨ ᱧᱤᱫᱟᱹ ᱪᱟᱸᱫᱚ ᱦᱚᱸ ᱧᱮᱞ ᱜᱚᱫ ᱮᱱᱟ ᱥᱮᱨᱢᱟ ᱨᱮ᱾ ᱟᱨ ᱪᱮᱫ ᱤᱧ ᱢᱮᱱᱟ ᱛᱟᱵᱚᱱ, ᱠᱷᱚᱵᱚᱨ ᱥᱮᱴᱮᱨ ᱮᱱᱟ ᱟᱨ ᱯᱨᱳᱜᱨᱟᱢ ᱦᱚᱸ ᱠᱮᱱᱥᱮᱞ ᱩᱛᱟᱹᱨ ᱮᱱᱟ᱾ ᱯᱩᱨᱟᱹᱧ ᱨᱮᱰᱤ ᱠᱟᱛᱮᱫ ᱤᱧ ᱯᱩᱨᱟᱹᱧ ᱥᱚᱡᱽ ᱵᱟᱡᱽ ᱞᱮᱱᱟ, ᱜᱟᱹᱰᱤ ᱠᱚᱦᱚᱸᱧ ᱛᱤᱸᱜᱩ ᱴᱷᱤᱠ ᱞᱮᱫᱼᱟ, ᱢᱮᱱᱮᱫ ᱤᱧ ᱩᱴᱷᱟᱹᱣ ᱱᱟᱦᱟᱜ ᱤᱧ ᱢᱮᱱᱛᱮ, ᱟᱫᱚ ᱠᱷᱚᱵᱚᱨ ᱥᱮᱴᱮᱨ ᱮᱱᱟ, ᱯᱷᱳᱱ ᱠᱮᱫᱼᱟ ᱠᱚ ᱡᱮ ᱯᱨᱳᱜᱨᱟᱢ ᱠᱮᱱᱥᱮᱞ ᱮᱱᱟ᱾ ᱟᱫᱚ ᱚᱱᱟ ᱦᱤᱥᱟᱹᱵ ᱛᱮ ᱱᱟᱦᱟᱜ ᱡᱷᱟᱲᱠᱷᱚᱸᱰ ᱵᱟᱡᱟᱨ ᱫᱚ ᱵᱟᱝ ᱥᱮᱱ ᱦᱩᱭᱩᱜ ᱠᱟᱱᱟ ᱛᱟᱵᱚᱱ, ᱵᱟᱠᱷᱟᱱ ᱯᱩᱨᱟᱹᱯᱩᱨᱤ ᱨᱮᱰᱤ ᱦᱩᱭ ᱞᱮᱱᱟ᱾ ᱟᱨ ᱤᱧ ᱟᱭᱳ ᱦᱚᱸ ᱱᱤᱛᱚᱜ ᱫᱷᱟᱨᱟ ᱜᱮ ᱵᱟᱹᱫᱽ ᱠᱷᱚᱱᱟᱜ ᱦᱤᱡᱩᱜ ᱠᱟᱱᱟ᱾ ᱟᱨ ᱯᱩᱨᱟᱹ ᱯᱟᱛᱲᱟ ᱫᱟᱠᱟ ᱨᱮᱰᱤ ᱜᱚᱫ ᱟᱠᱟᱫ ᱯᱟᱞᱮ᱾ ᱛᱮᱦᱮᱧ ᱫᱚ ᱡᱤᱞ ᱠᱚᱢ ᱩᱛᱩᱭᱟ ᱪᱮ ᱪᱮᱫ? ᱦᱮᱸ, ᱢᱟ ᱫᱟᱹᱞ ᱠᱚᱨᱮ ᱦᱚᱸ ᱵᱚᱱ ᱩᱛᱩᱭᱟ ᱡᱟᱦᱟᱱᱟᱜ᱾ ᱫᱟᱹᱞ ᱩᱛᱩ ᱥᱟᱞᱟᱜ ᱛᱮ ᱯᱟᱛᱲᱟ ᱫᱟᱠᱟᱢ ᱡᱚᱢ ᱦᱚᱪᱚ ᱵᱚᱱᱟ ᱛᱚᱵᱮ ᱛᱮᱦᱮᱧ ᱫᱚ? ᱦᱳᱭ᱾ ᱟᱨ ᱟᱵᱚᱨᱮᱱ ᱠᱚᱪᱟ ᱠᱚᱨᱮᱱ ᱥᱤᱢ ᱜᱮ ᱵᱟᱠᱷᱟᱱ ᱵᱚ ᱜᱚᱡ ᱠᱚᱣᱟ ᱪᱮ ᱪᱮᱫ ᱞᱮᱠᱟ ᱛᱮᱦᱮᱧ ᱫᱚ? ᱦᱳᱭ ᱛᱚᱵᱮ᱾ ᱛᱮᱦᱮᱧ ᱫᱚ ᱵᱟᱝ᱾ ᱦᱮᱸ? ᱦᱳᱭ, ᱛᱮᱦᱮᱧ ᱫᱚ ᱫᱟᱹᱞ ᱥᱟᱞᱟᱜ ᱜᱮᱵᱚ ᱡᱚᱢᱟ᱾ ᱫᱤᱱ ᱦᱚᱸ ᱡᱤᱞ, ᱡᱤᱞ, ᱡᱤᱞ ᱡᱚᱢ ᱛᱮ ᱰᱟᱴᱟ ᱠᱚ ᱤᱭᱟᱹ ᱠᱟᱱᱟ, ᱦᱟᱹᱥᱩ ᱠᱟᱱᱟ᱾ ᱟᱨ ᱵᱟᱹᱫᱽ ᱠᱟᱹᱢᱤ ᱫᱚ ᱵᱟᱭ ᱪᱟᱵᱟᱜ ᱠᱟᱱ ᱜᱮᱭᱟ? ᱵᱟᱹᱫᱽ ᱠᱟᱹᱢᱤ ᱜᱟᱯᱟ᱾ ᱟᱹᱰᱤ ᱫᱤᱱ ᱯᱚᱨᱮ ᱟᱨᱦᱚᱸ ᱵᱷᱤᱰᱤᱭᱳ ᱨᱮ, ᱦᱟᱱᱟ 17 ᱫᱤᱱ ᱯᱚᱨᱮ ᱩᱛᱟᱹᱨ ᱵᱷᱤᱰᱤᱭᱳ ᱨᱤᱧ ᱫᱮᱠᱷᱟᱣᱮᱫ ᱢᱮᱭᱟ᱾ 17 ᱫᱤᱱ ᱪᱮ 18 ᱫᱤᱱ ᱯᱚᱨᱮ᱾ ᱱᱚᱛᱮ ᱦᱤᱡᱩᱜ ᱢᱮ, ᱚᱱᱟ ᱧᱩᱛ ᱫᱷᱟᱨᱟ ᱨᱮᱜᱮ ᱢᱮᱱᱟᱢ, ᱵᱟᱢ ᱧᱮᱞ ᱴᱷᱤᱠᱟᱹᱜ ᱠᱟᱱᱟ᱾ ᱱᱤᱛᱚᱜ ᱫᱷᱟᱨᱟ ᱜᱮ ᱯᱟᱞᱮᱫ ᱮᱢ ᱦᱤᱡᱩᱜ ᱠᱟᱱᱟ ᱵᱟᱹᱫᱽ ᱠᱷᱚᱱᱟᱜ᱾ ᱦᱳᱭ, ᱵᱟᱝ ᱱᱤᱛᱚᱜ ᱜᱮ᱾ ᱵᱟᱹᱫᱽ ᱠᱟᱹᱢᱤ ᱵᱟᱭ ᱪᱟᱵᱟᱜ ᱠᱟᱱ ᱜᱮᱭᱟ? ᱜᱟᱯᱟ ᱦᱟᱹᱨᱤᱡ᱾ ᱜᱟᱯᱟ ᱦᱟᱹᱨᱤᱡ ᱦᱮᱲᱦᱮᱫ ᱫᱚ? ᱟᱸᱡᱮᱫ ᱞᱮᱱ ᱫᱚ, ᱟᱫᱚ ᱤᱱᱠᱟᱹ ᱫᱟᱜ ᱦᱮᱱᱟᱜᱼᱟ, ᱚᱱᱟ ᱞᱮ ᱦᱮᱲᱦᱮᱫ ᱜᱚᱫᱮᱜᱼᱟ᱾ ᱟᱨ ᱥᱤᱛᱩᱝ ᱮᱜᱼᱟᱭ ᱛᱟᱵᱚ ᱱᱚᱛᱮ ᱢᱟ ᱯᱩᱨᱟᱹ ᱚᱱᱟ ᱡᱟᱦᱟᱸ ᱛᱤᱱᱟᱹᱜ ᱵᱟᱹᱫᱽ ᱨᱮ ᱫᱟᱜ ᱢᱮᱱᱟᱜᱼᱟ, ᱡᱚᱛᱚ ᱟᱸᱡᱮᱫ ᱪᱟᱵᱟᱜ ᱠᱟᱱᱟ, ᱵᱟᱪᱚ? ᱦᱚᱸ᱾ ᱵᱟᱹᱭ ᱵᱟᱹᱭ ᱛᱮ᱾ ᱜᱟᱯᱟ ᱦᱟᱹᱨᱤᱡ ᱵᱚ ᱟᱹᱪᱩ ᱠᱚᱣᱟ, ᱛᱮᱦᱮᱧ 6 ᱡᱚᱱ ᱠᱚ ᱪᱟᱞᱟᱣ ᱞᱮᱱᱟ᱾ ᱚ ᱦᱚᱸ, ᱜᱟᱯᱟ ᱫᱚ ᱯᱩᱨᱟᱹᱯᱩᱨᱤ ᱪᱟᱵᱟ ᱩᱛᱟᱹᱨᱚᱜᱼᱟ᱾ ᱦᱚᱸ᱾ ᱮᱱᱠᱷᱟᱱ ᱜᱟᱯᱟ ᱫᱚ ᱚᱱᱟ ᱪᱮᱫ ᱠᱚ ᱢᱮᱱᱟ, ᱦᱮᱲᱦᱮᱫ ᱪᱟᱵᱟ ᱠᱟᱛᱮ ᱫᱚᱠᱚ ᱮᱱᱮᱡ ᱟᱹᱜᱩᱭ ᱫᱚ ᱵᱟᱹᱫᱽ ᱠᱷᱚᱱᱟᱜ, ᱪᱮᱫ ᱚᱱᱟ ᱫᱚᱠᱚ ᱢᱮᱱᱟ? ᱜᱟᱯᱟ ᱵᱚ ᱦᱟᱺᱰᱤ ᱟᱠᱟᱜᱼᱟ? ᱵᱟᱵᱚ ᱦᱟᱺᱰᱤ ᱟᱠᱟᱜᱼᱟ᱾ ᱚ, ᱵᱟᱵᱚ ᱦᱟᱺᱰᱤ ᱟᱠᱟᱜᱼᱟ᱾ ᱚ ᱦᱚᱸ᱾ ᱟᱪᱪᱷᱟ, ᱴᱷᱤᱠ ᱜᱮᱭᱟ᱾ ᱮᱱᱠᱷᱟᱱ ᱜᱟᱯᱟ ᱯᱩᱨᱟᱹᱯᱩᱨᱤ ᱪᱟᱵᱟ ᱩᱛᱟᱹᱨᱚᱜ ᱠᱟᱱᱟ ᱵᱟᱹᱫᱽ ᱠᱟᱹᱢᱤ ᱫᱚ ᱱᱟᱦᱟᱜ, ᱦᱮᱲᱦᱮᱫ ᱫᱚ᱾ ᱦᱳᱭ᱾ ᱟᱨ ᱚᱱᱟ ᱡᱷᱟᱲᱟᱜ ᱠᱷᱟᱱ ᱫᱚ ᱱᱟᱦᱟᱜ ᱠᱟᱹᱢᱤ ᱫᱚ ᱵᱟᱹᱠᱤ ᱛᱟᱦᱮᱱ ᱠᱟᱱ ᱜᱮᱭᱟ᱾ ᱦᱳᱭ, ᱨᱚᱦᱚᱭᱟᱜ ᱱᱟᱦᱟᱜ ᱵᱚ ᱫᱚᱦᱲᱟᱭᱟ ᱛᱟᱭᱚᱢ ᱛᱮ᱾ ᱟᱪᱪᱷᱟ᱾ ᱦᱳᱭ, ᱵᱟᱹᱭᱦᱟᱹᱲ ᱛᱮ᱾ ᱟᱪᱪᱷᱟ, ᱴᱷᱤᱠ ᱜᱮᱭᱟ ᱛᱚᱵᱮ᱾ ᱟᱨ ᱱᱩᱠᱩ ᱛᱟᱵᱚᱱ ᱰᱟᱹᱝᱨᱤ ᱱᱟᱦᱟᱜ ᱵᱟᱲᱜᱮ ᱥᱮᱫ ᱨᱮ ᱤᱧ ᱵᱟᱵᱟᱭ ᱛᱚᱞ ᱞᱮᱫ ᱠᱚᱣᱟ, ᱟᱫᱚ ᱟᱹᱜᱩ ᱠᱮᱫ ᱠᱚᱣᱟ ᱟᱨ ᱱᱚᱜᱼᱚ ᱱᱚᱝᱠᱟ ᱠᱚ ᱡᱚᱢ ᱵᱤ ᱟᱠᱟᱱᱟ᱾ ᱯᱩᱨᱟᱹ ᱡᱚᱢ ᱵᱤ ᱦᱚᱪᱚ ᱟᱠᱟᱫ ᱠᱚᱣᱟ, ᱯᱩᱨᱟᱹ ᱞᱟᱡ ᱠᱚ ᱚᱰᱚᱠ ᱩᱛᱟᱹᱨ ᱟᱠᱟᱱᱟ, ᱯᱩᱴᱷᱩᱡ ᱛᱩᱫ ᱟᱠᱟᱱᱟ ᱞᱟᱡ ᱠᱚ ᱛᱟᱵᱚᱱ᱾ ᱱᱩᱠᱤᱱ ᱫᱚ ᱰᱟᱝᱨᱟ ᱠᱟᱱᱟ ᱠᱤᱱ, ᱟᱨ ᱰᱟᱹᱝᱨᱤ ᱫᱚ ᱱᱟᱦᱟᱜ ᱛᱟᱵᱚᱱ ᱱᱩᱭ ᱫᱚ ᱯᱩᱸᱰᱤᱡ ᱟᱨᱟᱜᱤᱡ, ᱟᱨ ᱱᱚᱛᱮ ᱨᱮ ᱢᱮᱱᱟᱭᱟ ᱢᱤᱦᱩ ᱠᱟᱱᱟᱭ, ᱱᱩᱭ ᱫᱚ ᱦᱩᱰᱤᱧ ᱫᱷᱟᱨᱟᱭᱤᱡ ᱠᱟᱱᱟᱭ, ᱟᱨ ᱱᱟᱛᱮ ᱨᱮ ᱢᱮᱱᱟᱭᱟ ᱜᱟᱹᱭ ᱠᱟᱱᱟᱭ, ᱵᱩᱰᱷᱤ ᱜᱟᱹᱭ ᱠᱟᱱᱟᱭ, ᱵᱟᱪᱚ? ᱚ, ᱯᱮᱴᱷᱟᱬ ᱠᱟᱱᱟ ᱱᱟᱦᱟᱜ, ᱟᱹᱣᱨᱤ ᱦᱚᱯᱚᱱ ᱟᱭᱳᱜᱼᱟ᱾ ᱪᱟᱨᱴᱤ ᱟᱨ ᱛᱟᱞᱮ ᱠᱚ ᱰᱟᱹᱝᱨᱤ ᱫᱚ ᱱᱟᱦᱟᱜ᱾ ᱟᱨ ᱟᱹᱭᱩᱵ ᱤᱫᱤᱜ ᱠᱟᱱᱟ, ᱢᱟ ᱛᱚᱵᱮ ᱞᱚᱜᱚᱱ ᱫᱷᱟᱨᱟ ᱩᱛᱩ ᱠᱚ ᱤᱥᱤᱱ ᱢᱮ, ᱟᱨ ᱡᱚᱢ ᱵᱟᱲᱟ ᱠᱟᱛᱮᱫ ᱵᱚ ᱜᱤᱛᱤᱡᱼᱟ᱾ A few moments later. ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱫᱚ ᱥᱟᱰᱮᱭᱮᱱᱟ 7:57, ᱢᱟᱱᱮ 8 ᱵᱟᱡᱮ ᱥᱟᱰᱮ ᱪᱮᱛᱟᱱ ᱱᱟᱦᱟᱜ ᱟᱹᱭᱩᱵ ᱜᱚᱫ ᱟᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱥᱮᱴᱮᱨ ᱦᱩᱭ ᱟᱠᱟᱱᱟ ᱱᱚᱣᱟ ᱚᱡᱤᱛ ᱫᱷᱟᱵᱟ᱾ ᱱᱚᱣᱟ ᱟᱞᱮ ᱟᱹᱛᱩ ᱠᱷᱚᱱᱟᱜ 1 ᱠᱤᱞᱳᱢᱤᱴᱟᱨ ᱜᱮ ᱦᱩᱭᱩᱜᱼᱟ ᱛᱟᱵᱚᱱ, ᱱᱚᱣᱟ ᱠᱟᱨᱜᱤᱞ ᱪᱚᱠ ᱨᱮ ᱯᱟᱲᱟᱜ ᱠᱟᱱᱟ ᱚᱡᱤᱛ ᱫᱷᱟᱵᱟ ᱫᱚ᱾ ᱡᱟᱦᱟᱸ ᱛᱤᱥ ᱠᱚ ᱵᱚᱞ ᱮᱱᱮᱡ ᱠᱚ ᱥᱮᱱᱚᱜ ᱡᱚᱠᱷᱚᱱ ᱟᱹᱭᱩᱵ ᱜᱚᱫᱚᱜ ᱠᱷᱟᱱ ᱞᱮ ᱱᱮᱰᱮ ᱜᱮᱞᱮ ᱡᱚᱢ ᱜᱚᱫᱟ᱾ ᱟᱫᱚ ᱦᱮᱡ ᱦᱩᱭ ᱟᱠᱟᱱᱟ ᱛᱟᱵᱚᱱ ᱱᱮᱰᱮ ᱱᱟᱦᱟᱜ ᱡᱚᱡᱚᱢ ᱜᱮ ᱱᱟᱦᱟᱜ᱾ ᱟᱫᱚ ᱡᱚᱡᱚᱢ ᱫᱚ ᱱᱟᱦᱟᱜ ᱱᱩᱭ ᱡᱚᱴᱟᱣ ᱠᱚᱲᱟ ᱱᱟᱦᱟᱜ ᱟᱞᱮ ᱟᱹᱛᱩ ᱨᱤᱱᱤᱡ ᱜᱮ ᱪᱟᱹᱠᱨᱤ ᱠᱟᱱᱟ, ᱟᱹᱰᱤ ᱥᱟᱺᱜᱤᱧ ᱫᱤᱥᱚᱢ ᱨᱮ, ᱦᱟᱱᱟ ᱜᱩᱡᱽᱨᱟᱴ ᱥᱮᱫ ᱨᱮ ᱯᱩᱨᱟᱹ ᱤᱥᱨᱳ ᱨᱮ ᱱᱟᱦᱟᱜ ᱪᱟᱹᱠᱨᱤ ᱠᱟᱱᱟ᱾ ᱟᱫᱚ ᱚᱠᱟᱭᱮᱱᱟ ᱩᱱᱤ? ᱦᱟᱱᱛᱮ ᱵᱷᱤᱛᱟᱹᱨ ᱥᱮᱫ ᱨᱮ ᱵᱚᱞᱚ ᱟᱠᱟᱱᱟ᱾ ᱟᱫᱚ ᱫᱟᱫᱟ ᱦᱮᱡ ᱧᱚᱜᱚᱜ ᱢᱮ᱾ ᱦᱮᱸ? ᱱᱩᱭ ᱜᱮ ᱱᱟᱦᱟᱜ ᱦᱚᱦᱚ ᱟᱠᱟᱫᱤᱧᱟ, ᱢᱤᱛᱟᱹᱧ ᱠᱟᱱᱟ, "ᱛᱮᱦᱮᱧ ᱤᱧ ᱨᱩᱣᱟᱹᱲ ᱠᱟᱱᱟ ᱤᱧ ᱦᱚᱸ᱾" ᱱᱩᱭ ᱦᱚᱸ ᱜᱩᱡᱽᱨᱟᱴ ᱨᱮ ᱛᱟᱦᱮᱱ ᱠᱟᱱᱟ ᱱᱟᱦᱟᱜ ᱛᱟᱵᱚᱱ, ᱟᱨ ᱪᱟᱹᱠᱨᱤ ᱠᱟᱱᱟ ᱱᱟᱦᱟᱜ ᱜᱩᱡᱽᱨᱟᱴ ᱨᱮ ᱤᱥᱨᱳ ᱨᱮ, ᱢᱟᱱᱮ ᱟᱹᱰᱤ ᱱᱟᱢᱤ ᱫᱟᱢᱤ ᱧᱩᱛᱩᱢ᱾ ᱦᱮᱸ? ᱚᱡᱤᱛ ᱫᱷᱟᱵᱟ ᱢᱟᱹᱞᱤᱠ ᱠᱟᱱᱟᱭ ᱱᱩᱭ ᱫᱚ᱾ ᱟᱫᱚ ᱛᱮᱦᱮᱧ ᱮ ᱨᱩᱣᱟᱹᱲ ᱠᱟᱱᱟ ᱱᱩᱭ ᱦᱚᱸ, ᱟᱨ ᱜᱩᱡᱽᱨᱟᱴ ᱨᱮ ᱪᱟᱹᱠᱨᱤᱭᱟᱭ ᱤᱥᱨᱳ ᱨᱮᱱᱟᱜ ᱟᱹᱰᱤ ᱢᱟᱨᱟᱝ ᱤᱭᱟᱹ ᱨᱮᱜᱮ, ᱯᱳᱥᱴ ᱨᱮᱜᱮ᱾ ᱟᱫᱚ ᱟᱹᱛᱩ ᱫᱤᱥᱚᱢ ᱦᱮᱡ ᱟᱠᱟᱱᱟ, ᱟᱫᱚ ᱱᱚᱜᱼᱚ ᱱᱚᱝᱠᱟ ᱛᱮᱦᱮᱧ ᱮ ᱨᱩᱣᱟᱹᱲ ᱞᱟᱹᱜᱤᱫ, ᱟᱫᱚ ᱢᱤᱛᱟᱹᱧ ᱠᱟᱱᱟ, "ᱦᱤᱡᱩᱜ ᱢᱮ, ᱡᱚᱢ ᱢᱤᱫ ᱧᱚᱜᱟᱞᱟᱝ᱾ ᱟᱨ ᱟᱞᱮᱭᱟᱜ ᱯᱨᱳᱜᱨᱟᱢ ᱦᱚᱸ ᱛᱮᱦᱮᱧ ᱦᱟᱱᱛᱮ ᱥᱮᱱᱚᱜ ᱠᱟᱛᱷᱟ ᱠᱮᱱᱥᱮᱞ ᱮᱱᱟ, ᱵᱟᱠᱷᱟᱱ ᱫᱚ ᱩᱱᱟᱹᱜ ᱵᱟᱹᱞᱤᱧ ᱧᱟᱯᱟᱢ ᱠᱚᱜᱼᱟ᱾ ᱟᱫᱚ ᱠᱮᱱᱥᱮᱞ ᱮᱱ ᱠᱷᱟᱱ ᱫᱚ ᱢᱮᱱᱮᱫᱼᱟ, ᱫᱮᱞᱟ ᱤᱧ ᱦᱚᱸᱧ ᱨᱩᱣᱟᱹᱲ ᱠᱟᱱᱟ ᱟᱨ ᱡᱚᱢ ᱢᱤᱫ ᱠᱟᱛᱮ ᱞᱟᱝ ᱡᱮ ᱡᱟᱦᱟᱨᱚᱜᱼᱟ᱾ ᱟᱫᱚ ᱚᱱᱟᱛᱮ ᱱᱟᱦᱟᱜ ᱱᱤᱛᱚᱜ ᱡᱚᱢ ᱵᱟᱲᱟ ᱠᱟᱛᱮ ᱱᱟᱦᱟᱜ ᱱᱩᱭ 9ᱴᱟ ᱨᱮ ᱵᱚᱥ ᱢᱮᱱᱟᱜᱼᱟ, ᱵᱤᱡᱚᱭᱟ ᱵᱚᱥ ᱛᱮ ᱱᱟᱦᱟᱜ ᱨᱩᱣᱟᱹᱲᱟ᱾ ᱵᱷᱩᱵᱽᱱᱮᱥᱚᱨ ᱠᱷᱚᱱᱟᱜ ᱱᱟᱦᱟᱜ ᱰᱟᱭᱨᱮᱠᱴ ᱦᱤᱡᱩᱜᱼᱟ ᱯᱟᱞᱮ ᱜᱩᱡᱽᱨᱟᱴ᱾ ᱩᱰᱟᱹᱜ ᱜᱟᱹᱰᱤ ᱛᱮᱜᱮ ᱱᱟᱦᱟᱜ ᱥᱮᱱᱚᱜᱼᱟ ᱯᱟᱞᱮ᱾ ᱦᱳᱭ, ᱟᱨ ᱢᱟᱱᱮ ᱯᱨᱤᱛᱷᱤᱵᱤ ᱠᱷᱚᱱᱟᱜ ᱦᱟᱱᱟ ᱮᱴᱟᱜ ᱫᱤᱥᱚᱢ ᱠᱚ ᱵᱷᱮᱡᱟᱭᱮᱫᱼᱟ, ᱢᱟᱱᱮ ᱪᱮᱫ ᱠᱚᱪᱚᱝ ᱩᱱᱠᱩ ᱢᱟᱱᱮ ᱤᱥᱨᱳ ᱨᱮᱢᱟ ᱚᱱᱟ ᱰᱤᱯᱟᱨᱴᱢᱮᱱᱴ ᱜᱮ ᱟᱪᱪᱷᱟ, ᱴᱷᱤᱠ᱾ ᱟᱫᱚ ᱟᱹᱛᱩ ᱫᱤᱥᱚᱢ ᱨᱮᱜᱮ ᱵᱟᱭ ᱛᱟᱦᱮᱱᱟ, ᱟᱹᱰᱤ ᱫᱤᱱ ᱯᱚᱨᱮ ᱦᱮᱡ ᱟᱠᱟᱱᱟ, 2-3 ᱵᱚᱨᱥᱚ ᱯᱚᱨᱮ᱾ ᱟᱪᱪᱷᱟ᱾ ᱟᱨ ᱧᱩᱛᱩᱢ ᱫᱚ ᱱᱟᱦᱟᱜ ᱛᱟᱭ ᱢᱚᱱᱳᱡᱽ ᱠᱤᱥᱠᱩ᱾ ᱟᱨ ᱴᱷᱤᱠ ᱜᱮᱭᱟ ᱛᱚᱵᱮ, ᱪᱮᱫ ᱠᱚᱢ ᱢᱟᱸᱜᱟᱭᱮᱫ ᱛᱟᱞᱟᱝ, ᱪᱮᱫ ᱠᱚᱞᱟᱝ ᱡᱚᱢ ᱦᱚᱪᱚᱭᱮᱫ ᱞᱟᱝᱟ? ᱪᱮᱫ ᱮᱢ ᱠᱩᱥᱤᱭᱟᱜ ᱠᱟᱱᱟ ᱡᱚᱢᱟᱜ? ᱦᱳᱭ, ᱟᱫᱚ ᱴᱷᱤᱠ ᱜᱮᱭᱟ ᱛᱟᱵᱚᱱ ᱦᱟᱸᱜ, ᱪᱮᱫ ᱠᱚᱞᱤᱧ ᱡᱚᱢᱮᱜᱼᱟ᱾ ᱟᱫᱚ ᱡᱟᱹᱥᱛᱤ ᱫᱚ ᱦᱟᱸᱜ ᱵᱟᱹᱧ ᱫᱮᱠᱷᱟᱣ ᱟᱯᱮᱭᱟ, ᱵᱟᱠᱷᱟᱱ ᱦᱟᱸᱜ ᱯᱮ ᱟᱥᱚᱜᱼᱟ ᱛᱟᱵᱚᱱ᱾ ᱦᱮᱸ? ଆଚ୍ଛା, ଠିକ୍ ଅଛି, ଭଲସେ ଦେବ, ଭାଇନା। ଏକଦମ ବଢ଼ିଆ ମଟନ ଦେବି ଆଉ। ମଟନ ଆଜି ଅଛି? ଏକଦମ ବଢ଼ିଆ ମଟନ। ପୁରା ଅଛି? ପୁରା ଅଛି। ᱟᱪᱪᱷᱟ, ᱴᱷᱤᱠ ᱟᱪᱷᱮ, ᱛᱟᱦᱚᱞᱮ ᱛᱚ ᱵᱚᱲᱤᱭᱟ ᱥᱮ ᱠᱷᱟᱱ᱾ ᱟᱨ ᱛᱟᱵᱚᱱ ᱟᱭᱴᱮᱢ ᱫᱚ ᱱᱟᱦᱟᱜ ᱯᱩᱨᱟᱹᱯᱩᱨᱤ ᱥᱮᱴᱮᱨ ᱩᱛᱟᱹᱨ ᱮᱱᱟ᱾ ᱟᱨ ᱟᱨᱦᱚᱸ ᱟᱭᱴᱮᱢ ᱦᱤᱡᱩᱜ ᱵᱟᱹᱠᱤ ᱢᱮᱱᱟᱜ ᱜᱮᱭᱟ᱾ ᱟᱫᱚ ᱱᱩᱭ ᱦᱚᱸ ᱯᱩᱨᱟᱹ ᱦᱚᱨᱚᱵᱚᱨᱚᱜ ᱠᱟᱱᱟ, ᱛᱮᱦᱮᱧ ᱫᱚ ᱨᱩᱣᱟᱹᱲ ᱠᱟᱱᱟᱭ ᱪᱮ ᱵᱟᱡᱟᱨ, ᱟᱨ ᱴᱟᱭᱤᱢ ᱦᱚᱸ ᱦᱩᱭ ᱡᱟᱣᱨᱟᱜ ᱠᱟᱱᱟ᱾ ᱱᱤᱛᱚᱜ ᱴᱟᱭᱤᱢ ᱛᱟᱵᱚᱱ ᱥᱟᱰᱮᱭᱮᱱᱟ 8:06, ᱢᱟᱱᱮ 9ᱴᱟ ᱨᱮ ᱵᱚᱥ ᱢᱮᱱᱟᱜᱼᱟ᱾ ᱟᱫᱚ ᱦᱚᱨᱚᱵᱚᱨᱚ ᱦᱚᱸ ᱵᱟᱠᱚ ᱟᱹᱜᱩᱣᱟᱞᱤᱧ ᱠᱟᱱᱟ ᱛᱟᱵᱚᱱ, ᱟᱨ ᱱᱚᱜᱼᱚ ᱱᱚᱝᱠᱟ ᱟᱭᱴᱮᱢ ᱡᱚᱢ ᱦᱩᱭᱩᱜ ᱠᱟᱱᱟ᱾ ᱮᱠᱪᱩᱭᱮᱞᱤ ᱫᱚ ᱦᱩᱱᱟᱹᱝ ᱱᱚᱰᱮ ᱫᱚ ᱵᱟᱹᱧ ᱡᱚᱢᱟ, ᱪᱮᱫᱟᱜ ᱥᱮ ᱟᱞᱮ ᱚᱲᱟᱜ ᱦᱚᱸ ᱥᱩᱨ ᱜᱮᱭᱟ ᱪᱮ ᱱᱚᱰᱮ ᱠᱷᱚᱱᱟᱜ, ᱵᱟᱝᱟ, ᱚᱲᱟᱜ ᱠᱷᱚᱱᱟᱜ ᱱᱚᱰᱮ ᱦᱳᱴᱮᱞ᱾ ᱟᱫᱚ ᱱᱩᱭ ᱦᱚᱸ ᱡᱚᱴᱟᱣ ᱨᱩᱣᱟᱹᱲ ᱤᱫᱤ ᱛᱮ ᱱᱟᱦᱟᱜ ᱢᱮᱱᱟᱜᱼᱟ, ᱛᱮᱦᱮᱧ ᱫᱚ ᱦᱳᱴᱮᱞ ᱞᱟᱝ ᱡᱚᱢ ᱧᱚᱜᱟ, ᱚᱱᱟ ᱦᱤᱥᱟᱹᱵ ᱛᱮ ᱱᱟᱦᱟᱜ ᱦᱳᱴᱮᱞ ᱨᱮ ᱡᱚᱢ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱟᱭᱴᱮᱢ ᱛᱟᱵᱚᱱ ᱟᱞᱚᱯᱮ ᱟᱥᱚᱜᱼᱟ᱾ ᱱᱚᱣᱟ ᱫᱚ ᱦᱩᱭᱩᱜ ᱠᱟᱱᱟ ᱫᱟᱠᱟ, ᱱᱚᱣᱟ ᱫᱚ ᱫᱟᱹᱞ ᱩᱛᱩ, ᱱᱚᱣᱟ ᱫᱚ ᱪᱮᱫ ᱠᱚᱪᱚᱝ ᱟᱹᱰᱤ ᱰᱷᱮᱨ ᱟᱭᱴᱮᱢ ᱟᱨᱦᱚᱸ ᱦᱤᱡᱩᱜ ᱠᱟᱱᱟ ᱱᱟᱦᱟᱜ᱾ ᱟᱫᱚ ᱵᱟᱹᱧ ᱫᱮᱠᱷᱟᱣ ᱫᱟᱲᱮᱭᱟᱯᱮ ᱠᱟᱱᱟ, ᱦᱚᱨᱚᱵᱚᱨᱚ ᱡᱚᱢ ᱠᱟᱛᱮᱫ ᱟᱹᱞᱤᱧ ᱦᱚᱸᱞᱤᱧ ᱡᱮ ᱡᱟᱦᱟᱨᱚᱜᱼᱟ᱾ ᱟᱨ ᱛᱟᱵᱚᱱ ᱯᱩᱨᱟᱹᱯᱩᱨᱤ ᱡᱚᱢ ᱵᱟᱲᱟ ᱦᱩᱭᱱᱟ, ᱟᱹᱰᱤ ᱦᱚᱨᱚᱵᱚᱨᱚ᱾ ᱟᱨ ᱢᱩᱪᱟᱹᱫ ᱵᱮᱲᱟ ᱱᱟᱦᱟᱜ ᱱᱩᱭ ᱦᱚᱸ ᱟᱨ 2-3 ᱵᱚᱪᱷᱚᱨ ᱯᱚᱨᱮ ᱩᱛᱟᱹᱨ ᱱᱟᱦᱟᱜ ᱚᱲᱟᱜ ᱮ ᱦᱤᱡᱩᱜᱼᱟ᱾ ᱟᱫᱚ ᱢᱩᱪᱟᱹᱫ ᱵᱮᱲᱟ ᱨᱮ ᱱᱟᱥᱮᱱᱟᱜ ᱵᱚ ᱠᱩᱞᱤ ᱧᱚᱜ ᱠᱟᱭᱟ, ᱱᱩᱭ ᱦᱚᱸ ᱠᱟᱹᱴᱤᱡ ᱠᱤᱪᱷᱩ ᱢᱮᱱ ᱧᱚᱜ ᱢᱮ ᱟᱢᱟᱜ ᱢᱤᱫ ᱵᱟᱨ ᱯᱚᱫ ᱠᱟᱛᱷᱟ ᱢᱚᱪᱟᱛᱮ᱾ ᱡᱚᱛᱚ ᱠᱚᱜᱮ ᱡᱚᱦᱟᱨ᱾ ᱟᱨ ᱤᱧ ᱪᱮᱫ ᱤᱧ ᱢᱮᱱᱟ? ᱢᱮᱱ ᱢᱮ ᱡᱟᱦᱟᱱᱟᱜ ᱜᱮ, ᱟᱢᱟᱜ ᱥᱩᱠ ᱫᱩᱠ ᱠᱷᱚᱵᱚᱨ ᱠᱚ ᱪᱮᱫ ᱠᱚ ᱢᱚᱱᱮᱨᱮ ᱦᱤᱰᱤᱡ ᱢᱟᱱᱮ ᱩᱭᱦᱟᱹᱨ ᱫᱚᱦᱚ ᱠᱟᱜᱼᱟ᱾ ᱟᱨ ᱪᱮᱫ ᱤᱧ ᱢᱮᱱᱟ, ᱟᱨ ᱱᱩᱭ ᱥᱟᱹᱫᱷᱩ ᱵᱟᱹᱵᱩ ᱥᱟᱞᱟᱜ ᱧᱟᱯᱟᱢ ᱦᱩᱭᱱᱟ ᱟᱹᱰᱤ ᱫᱤᱱ ᱯᱚᱨᱮ᱾ ᱟᱨ ᱫᱤᱱ ᱜᱮ ᱧᱟᱯᱟᱢ ᱧᱟᱯᱟᱢ ᱠᱟᱛᱷᱟ ᱵᱟᱝ ᱧᱟᱯᱟᱢ ᱦᱩᱭᱩᱜ ᱠᱟᱱᱟ᱾ ᱧᱟᱯᱟᱢ ᱟᱫᱚ ᱢᱟ, ᱟᱢ ᱦᱚᱸ ᱜᱩᱡᱽᱨᱟᱴ ᱨᱮᱢ ᱛᱟᱦᱮᱱ ᱠᱟᱱᱟ, ᱟᱨ ᱚᱠᱟᱨᱮ ᱧᱟᱯᱟᱢ ᱦᱩᱭᱩᱜᱼᱟ ᱩᱱᱟᱹᱜ ᱥᱟᱺᱜᱤᱧ ᱠᱷᱚᱱᱟᱜ ᱫᱚ, ᱦᱟᱱᱟ ᱱᱚᱨᱮᱱᱫᱨᱚ ᱢᱳᱫᱤ ᱛᱮᱠᱚ ᱫᱤᱥᱚᱢ ᱨᱮ᱾ ᱦᱳᱭ, ᱦᱳᱭ᱾ ᱦᱳᱭ ᱛᱚ, ᱢᱟᱱᱮ, ᱟᱫᱚ ᱟᱹᱰᱤ ᱫᱤᱱ ᱯᱚᱨᱮ ᱧᱟᱯᱟᱢ ᱦᱩᱭᱱᱟ, ᱱᱤᱛᱚᱜ ᱥᱮᱱ ᱟᱠᱟᱱ ᱠᱷᱟᱱ ᱟᱨᱦᱚᱸ 2-3 ᱵᱚᱪᱷᱚᱨ ᱯᱚᱨᱮ ᱩᱛᱟᱹᱨ ᱦᱤᱡᱩᱜᱼᱟ᱾ ᱟᱫᱚ ᱢᱮᱱᱟ, ᱫᱮᱞᱟ ᱫᱩᱲᱩᱵ ᱢᱤᱫ ᱠᱟᱛᱮ ᱞᱟᱝ ᱡᱚᱢ ᱢᱤᱫ ᱧᱚᱜᱟ᱾ ᱟᱫᱚ ᱚᱱᱟ ᱦᱤᱥᱟᱹᱵ ᱛᱮᱞᱤᱧ ᱡᱚᱢ ᱢᱤᱫ ᱠᱮᱜᱼᱟ᱾ ᱟᱫᱚ ᱱᱟᱦᱟᱜ ᱤᱧ ᱵᱤᱫᱟᱹᱭ ᱧᱚᱜ ᱠᱟᱭᱟ ᱱᱟᱦᱟᱜ 9 ᱵᱟᱡᱮ ᱞᱮᱠᱟ, 9ᱴᱟ ᱨᱮ ᱵᱚᱥ ᱢᱮᱱᱟᱜᱼᱟ, ᱴᱟᱭᱤᱢ ᱱᱤᱛᱚᱜ ᱥᱟᱰᱮᱭᱮᱱᱟ 8:27᱾ ᱟᱫᱚ ᱴᱷᱤᱠ ᱜᱮᱭᱟ ᱛᱚᱵᱮ ᱢᱟ, ᱟᱢ ᱦᱚᱸᱢ ᱦᱚᱨᱚᱵᱚᱨᱚᱜ ᱠᱟᱱᱟ, ᱵᱚᱥ ᱦᱚᱸ ᱦᱤᱡᱩᱜ ᱪᱮᱛᱟᱱ ᱨᱮ, ᱟᱨ ᱚᱲᱟᱜ ᱨᱮᱦᱚᱸ ᱢᱮᱱᱟᱜ ᱠᱚᱣᱟ, ᱯᱷᱮᱢᱤᱞᱤ ᱥᱟᱞᱟᱜ ᱦᱚᱸ ᱱᱟᱥᱮᱱᱟᱜ ᱫᱩᱠ ᱥᱩᱠ ᱨᱚᱯᱚᱲ ᱵᱟᱲᱟ ᱠᱟᱛᱮ ᱨᱩᱣᱟᱹᱲ ᱦᱩᱭᱩᱜᱼᱟ᱾ ᱛᱚ ᱴᱷᱤᱠ ᱜᱮᱭᱟ, ᱦᱳᱭ, ᱛᱚᱵᱮ ᱴᱷᱤᱠ ᱜᱮᱭᱟ᱾ ᱟᱨ ᱛᱟᱵᱚᱱ ᱚᱲᱟᱜ ᱦᱚᱸ ᱥᱮᱴᱮᱨ ᱩᱛᱟᱹᱨ ᱦᱩᱭ ᱜᱚᱫ ᱮᱱᱟ ᱱᱤᱛᱚᱜ ᱫᱚ᱾ ᱟᱨ ᱥᱮᱨᱢᱟ ᱥᱮᱫ ᱮᱢ ᱠᱚᱭᱚᱜ ᱠᱷᱟᱱ ᱢᱟ ᱤᱯᱤᱞ ᱦᱚᱸ ᱵᱟᱠᱚ ᱧᱮᱞᱚᱜ ᱠᱟᱱᱟ, ᱨᱤᱢᱤᱞ ᱤᱫᱤ ᱛᱮ ᱯᱩᱨᱟᱹ ᱟᱢᱵᱟᱵᱟᱹᱥᱭᱟᱹ ᱧᱩᱛ ᱞᱮᱠᱟ ᱵᱩᱡᱷᱟᱹᱣ ᱜᱚᱫᱚᱜ ᱠᱟᱱᱟ ᱛᱟᱵᱚᱱ᱾ ᱟᱨ ᱟᱭᱳ ᱛᱟᱠᱚ ᱫᱚ ᱫᱟᱠᱟ ᱠᱚ ᱡᱚᱢ ᱠᱮᱫᱼᱟ ᱪᱮ ᱵᱟᱝ? ᱫᱟᱠᱟ ᱯᱟᱞᱮᱫ ᱡᱚᱢᱮᱫᱼᱟ ᱟᱭᱳ? ᱯᱩᱨᱟᱹ ᱫᱟᱠᱟᱢ ᱡᱚᱢᱮᱫᱼᱟ, ᱥᱤᱵᱤᱞ ᱜᱮ ᱞᱮᱞᱮᱢ ᱞᱮᱞᱮᱢ᱾ ᱟᱪᱪᱷᱟ ᱴᱷᱤᱠ ᱜᱮᱭᱟ ᱛᱚᱵᱮ ᱢᱟ, ᱡᱚᱢ ᱢᱮ, ᱵᱟᱹᱧ ᱰᱤᱥᱴᱟᱵᱽ ᱢᱮᱭᱟ᱾ ᱟᱫᱚ ᱴᱷᱤᱠ ᱜᱮᱭᱟ ᱛᱟᱵᱚᱱ, ᱚᱲᱟᱜ ᱢᱟ ᱥᱮᱴᱮᱨ ᱦᱩᱭᱱᱟ, ᱜᱟᱹᱰᱤ ᱠᱚᱧ ᱠᱷᱟᱹᱲ ᱠᱟᱫᱟ ᱛᱟᱵᱚᱱ ᱱᱚᱣᱟ ᱪᱟᱹᱲᱤ ᱨᱮ᱾ ᱟᱨ ᱫᱟᱜ ᱦᱚᱸ ᱡᱷᱤᱯᱤᱨ ᱡᱷᱤᱯᱤᱨ ᱢᱤᱫᱴᱟᱜ ᱵᱟᱨᱭᱟ ᱥᱤᱥᱤᱨ ᱫᱟᱜ ᱞᱮᱠᱟ ᱧᱩᱨ ᱵᱟᱲᱟ ᱜᱚᱫᱮᱫ ᱛᱟᱦᱮᱸᱫ᱾ ᱟᱨ ᱟᱴᱮᱫ ᱴᱷᱤᱠ ᱟᱠᱟᱫᱤᱧᱟ ᱠᱚ ᱤᱧᱟᱹᱜ ᱨᱩᱢ ᱠᱚᱨᱮ ᱫᱚ ᱛᱟᱵᱚᱱ, ᱤᱧ ᱟᱭᱳ ᱜᱮ ᱯᱩᱨᱟᱹ᱾ ᱠᱷᱟᱹᱞᱤ ᱱᱤᱛᱚᱜ ᱫᱚ ᱱᱟᱦᱟᱜ ᱢᱚᱥᱟᱨᱤ ᱤᱧ ᱜᱤᱧ ᱴᱟᱱᱟᱣ ᱜᱚᱫᱟ᱾ ᱟᱫᱚ ᱛᱟᱵᱚᱱ ᱱᱤᱛᱚᱜ ᱫᱚ ᱯᱩᱨᱟᱹ ᱰᱟᱭᱨᱮᱠᱴ ᱴᱚᱯᱤᱠ ᱨᱮ ᱩᱛᱟᱹᱨ ᱵᱚ ᱠᱟᱛᱷᱟᱜᱼᱟ᱾ ᱟᱨ ᱵᱷᱤᱰᱤᱭᱳ ᱨᱮᱱᱟᱜ ᱴᱟᱭᱴᱮᱞ ᱧᱮᱞ ᱠᱟᱛᱮᱫ ᱢᱟ ᱱᱟᱦᱟᱜ ᱯᱮ ᱴᱷᱤᱠᱟᱹᱭᱮᱫ ᱜᱮ ᱯᱨᱳᱜᱨᱟᱢ ᱠᱮᱱᱥᱮᱞ ᱮᱱᱟ᱾ ᱟᱫᱚ ᱪᱮᱫ ᱯᱨᱳᱜᱨᱟᱢ ᱠᱮᱱᱥᱮᱞ ᱮᱱᱟ ᱚᱱᱟ ᱢᱟ ᱱᱟᱦᱟᱜ ᱤᱧ ᱵᱟᱹᱧ ᱞᱟᱹᱭ ᱟᱯᱮ ᱠᱷᱟᱱ ᱟᱯᱮ ᱦᱚᱸ ᱵᱟᱯᱮ ᱴᱷᱤᱠᱟᱹᱭᱟ᱾ ᱟᱫᱚ ᱤᱧ ᱦᱚᱸ ᱯᱩᱨᱟᱹ ᱥᱟᱡᱟᱣ ᱥᱟᱯᱲᱟᱣ ᱠᱟᱛᱮᱫ ᱦᱚᱸ ᱯᱩᱨᱟᱹ ᱨᱮᱰᱤ ᱠᱟᱛᱮᱫ ᱤᱧ ᱚᱰᱚᱠ ᱴᱷᱤᱠ ᱞᱮᱱᱟ ᱡᱷᱟᱲᱠᱷᱚᱸᱰ ᱫᱤᱥᱚᱢ ᱢᱮᱱᱫᱚ ᱴᱟᱴᱟ ᱵᱟᱡᱟᱨ᱾ ᱟᱫᱚ ᱛᱮᱦᱮᱧ ᱫᱚ ᱦᱩᱱᱟᱹᱝ ᱥᱮᱱ ᱵᱟᱥᱟ ᱦᱩᱭ ᱠᱚᱜᱼᱟ ᱟᱨ ᱜᱟᱯᱟ ᱥᱮᱛᱟᱜ ᱧᱩᱛ ᱧᱩᱛ ᱛᱮ ᱚᱰᱚᱠ ᱠᱟᱛᱮᱫ ᱜᱟᱯᱟ ᱯᱨᱳᱜᱨᱟᱢ ᱛᱟᱦᱮᱸ ᱞᱮᱱᱟ᱾ ᱟᱫᱚ ᱪᱮᱫ ᱯᱨᱳᱜᱨᱟᱢ ᱛᱟᱦᱮᱸ ᱞᱮᱱᱟ ᱚᱱᱟ ᱢᱟ ᱱᱟᱦᱟᱜ ᱠᱚᱲᱟ ᱦᱚᱲᱟᱜ ᱢᱟᱯᱮ ᱵᱟᱰᱟᱭ ᱜᱮᱭᱟ, ᱯᱷᱩᱴᱵᱚᱞ ᱠᱷᱮᱞᱳ ᱜᱮ᱾ ᱟᱫᱚ ᱜᱟᱯᱟ ᱦᱩᱱᱟᱹᱝ ᱯᱨᱳᱜᱨᱟᱢ ᱛᱟᱦᱮᱸ ᱞᱮᱱᱟ ᱥᱟᱺᱜᱤᱧ ᱫᱤᱥᱚᱢ ᱡᱷᱟᱲᱠᱷᱚᱸᱰ ᱫᱤᱥᱚᱢ ᱠᱷᱚᱱᱟᱜ, ᱢᱟᱱᱮ ᱴᱟᱴᱟ ᱵᱟᱡᱟᱨ ᱠᱷᱚᱱᱟᱜ ᱟᱨᱦᱚᱸ ᱦᱟᱱᱛᱮ ᱚᱠᱟ ᱥᱮᱫ ᱪᱚᱝ᱾ ᱟᱫᱚ ᱯᱨᱳᱜᱨᱟᱢ ᱠᱮᱱᱥᱮᱞ ᱮᱱᱟ, ᱫᱟᱫᱟ ᱦᱚᱲᱮ ᱯᱷᱳᱱ ᱠᱮᱜᱼᱟ ᱡᱮ ᱯᱨᱳᱜᱨᱟᱢ ᱠᱮᱱᱥᱮᱞ ᱮᱱᱟ, ᱟᱞᱚᱢ ᱦᱤᱡᱩᱜᱼᱟ ᱛᱚᱵᱮ᱾ ᱮᱱᱠᱷᱟᱱ ᱚᱱᱟ ᱦᱤᱥᱟᱹᱵ ᱛᱮ ᱤᱧ ᱵᱟᱹᱧ ᱥᱮᱱ ᱞᱮᱱᱟ, ᱯᱩᱨᱟᱹ ᱥᱟᱡ ᱥᱟᱯᱲᱟᱣ ᱠᱟᱛᱮ ᱨᱮᱰᱤ ᱨᱮᱫᱚᱧ ᱛᱟᱦᱮᱸ ᱞᱮᱱ ᱜᱮ ᱛᱟᱦᱮᱸᱫ᱾ ᱟᱫᱚ ᱚᱱᱮ ᱚᱱᱠᱟ ᱠᱮᱱᱥᱮᱞ ᱮᱱᱛᱮ ᱤᱧ ᱦᱚᱸ ᱵᱟᱹᱧ ᱥᱮᱱ ᱞᱮᱱᱟ᱾ ᱟᱨ ᱠᱷᱮᱞᱳ ᱠᱚ, ᱯᱷᱩᱴᱵᱚᱞ ᱠᱷᱮᱞᱳ ᱠᱚ ᱰᱮᱞᱤ ᱰᱮᱞᱤ ᱜᱮ ᱛᱟᱦᱮᱱ ᱠᱟᱱ ᱜᱮᱭᱟ᱾ ᱟᱫᱚ ᱦᱚᱲᱢᱚ ᱠᱚ ᱴᱷᱤᱠ ᱵᱟᱝ ᱤᱫᱤ ᱛᱮ ᱤᱧ ᱦᱚᱸ ᱰᱮᱞᱤ ᱰᱮᱞᱤ ᱵᱟᱹᱧ ᱠᱷᱮᱞᱳ ᱠᱟᱱᱟ ᱛᱟᱵᱚᱱ, ᱪᱮᱫᱟᱜ ᱥᱮ ᱦᱚᱲ ᱠᱟᱱᱟ ᱵᱚ, ᱢᱮᱥᱤᱱ ᱢᱟ ᱵᱚ ᱵᱟᱝ ᱠᱟᱱᱟ ᱡᱮ ᱰᱮᱞᱤ ᱰᱮᱞᱤ ᱢᱮᱥᱤᱱ ᱞᱮᱠᱟ ᱦᱚᱸ ᱵᱟᱵᱚ ᱪᱷᱩᱴᱟᱹᱣ, ᱠᱩᱨᱩᱢᱩᱴᱩ ᱵᱟᱵᱚ ᱪᱷᱩᱴᱟᱹᱣ ᱫᱟᱲᱮᱭᱟᱜᱼᱟ᱾ ᱟᱨ ᱦᱚᱲᱢᱚ ᱦᱚᱸ ᱤᱧ ᱦᱚᱸ ᱟᱹᱰᱤ ᱵᱟᱹᱲᱤᱭᱟᱹᱛᱮ ᱟᱹᱰᱤ ᱫᱤᱱ ᱨᱤᱠᱚᱵᱷᱟᱨᱤ ᱴᱟᱭᱤᱢ ᱞᱟᱜᱟᱣᱮᱱᱟ ᱛᱟᱵᱚᱱ᱾ ᱟᱫᱚ ᱱᱤᱛᱚᱜ ᱦᱚᱸ 100% ᱠᱷᱚᱱᱟᱜ ᱫᱚ 100% ᱫᱚ ᱵᱟᱹᱧ ᱯᱷᱤᱴ ᱟᱠᱟᱱ ᱜᱮᱭᱟ, 90% ᱫᱚᱧ ᱴᱷᱤᱠ ᱟᱠᱟᱱ ᱜᱮᱭᱟ᱾ ᱟᱫᱚ ᱠᱷᱮᱞᱳ ᱦᱚᱲ ᱠᱟᱱᱟᱢ ᱟᱨ ᱚᱱᱟ ᱢᱚᱱᱮᱨᱮ ᱡᱩᱫᱤᱢ ᱩᱭᱦᱟᱹᱨ ᱠᱷᱟᱱ ᱫᱚ ᱛᱟᱹᱦᱩᱸ ᱟᱱᱯᱷᱤᱴᱚᱜ ᱟᱢ᱾ ᱟᱫᱚ ᱠᱷᱮᱞᱳ ᱦᱚᱲ ᱫᱚ ᱢᱟᱱᱮ ᱠᱷᱮᱞᱳ ᱠᱷᱮᱞᱳ ᱛᱮᱠᱚ ᱯᱷᱤᱴᱟ᱾ ᱟᱫᱚ ᱚᱱᱟ ᱦᱤᱥᱟᱹᱵ ᱛᱮ ᱤᱧ ᱦᱚᱸ ᱰᱮᱞᱤ ᱰᱮᱞᱤ ᱵᱟᱹᱧ ᱠᱷᱮᱞᱳᱜ, ᱵᱟᱠᱷᱟᱱ ᱠᱷᱮᱞᱳ ᱠᱚᱦᱚᱸ ᱰᱮᱞᱤ ᱜᱮ ᱛᱟᱦᱮᱱ ᱠᱟᱱ ᱜᱮᱭᱟ ᱴᱩᱨᱱᱟᱢᱮᱱᱴ ᱠᱷᱮᱞᱳ ᱫᱚ᱾ ᱟᱫᱚ ᱚᱱᱮ ᱚᱱᱠᱟ ᱱᱟᱦᱟᱜ ᱯᱨᱳᱜᱨᱟᱢ ᱛᱟᱦᱮᱸ ᱞᱮᱱ ᱜᱮᱭᱟ, ᱠᱮᱱᱥᱮᱞ ᱮᱱᱟ, ᱟᱫᱚ ᱤᱧ ᱦᱚᱸ ᱵᱟᱹᱧ ᱥᱮᱱ ᱞᱮᱱᱟ᱾ ᱟᱫᱚ ᱢᱮᱱᱟᱜ ᱜᱮᱭᱟ, ᱯᱨᱳᱜᱨᱟᱢ ᱢᱟ ᱯᱮᱨᱮᱡ ᱟᱠᱟᱱᱟ, ᱱᱤᱛᱚᱜ ᱢᱟ ᱮᱦᱚᱵ ᱟᱠᱟᱱᱟ, ᱟᱨᱦᱚᱸ ᱥᱤᱱᱮᱢᱟ ᱯᱤᱠᱪᱟᱨ ᱟᱵᱷᱤ ᱵᱟᱠᱤ ᱦᱮ, ᱚᱱᱮ ᱚᱱᱠᱟ ᱠᱟᱛᱷᱟ᱾ ᱟᱫᱚ ᱴᱷᱤᱠ ᱜᱮᱭᱟ, ᱚᱱᱟ ᱦᱤᱥᱟᱹᱵ ᱛᱮ ᱯᱩᱨᱟᱹ ᱥᱟᱡᱟᱣ ᱥᱟᱯᱲᱟᱣ ᱨᱮᱰᱤ ᱠᱟᱛᱮ ᱛᱟᱦᱮᱸ ᱦᱩᱭ ᱞᱮᱱᱟ, ᱟᱫᱚ ᱵᱟᱝ ᱥᱮᱱ ᱦᱩᱭ ᱞᱮᱱᱟ ᱠᱷᱮᱞᱳ ᱜᱮ ᱱᱟᱦᱟᱜ᱾ ᱟᱫᱚ ᱴᱷᱤᱠ ᱜᱮᱭᱟ, ᱠᱷᱮᱞᱳ ᱠᱚᱢᱟ ᱱᱟᱦᱟᱜ ᱟᱨᱦᱚᱸ ᱢᱮᱱᱟᱜ ᱜᱮᱭᱟ, ᱟᱯ ᱴᱩ ᱰᱮᱴ ᱱᱟᱦᱟᱜ ᱵᱷᱤᱰᱤᱭᱳ ᱢᱟᱫᱽᱫᱷᱚᱢ ᱛᱮ ᱠᱚᱱᱴᱤᱱᱤᱭᱩ ᱯᱮ ᱛᱟᱦᱮᱱ ᱠᱷᱟᱱ ᱢᱟ ᱱᱟᱦᱟᱜ ᱞᱟᱹᱭ ᱟᱯᱮ ᱠᱟᱱ ᱜᱮᱭᱟ ᱛᱟᱵᱚᱱ, ᱟᱨ ᱚᱠᱟ ᱠᱚᱨᱮ ᱠᱷᱮᱞᱳ ᱱᱟᱦᱟᱜ ᱛᱟᱦᱮᱱ ᱠᱟᱱ ᱜᱮᱭᱟ ᱞᱟᱹᱭ ᱟᱯᱮ ᱜᱮᱭᱟ ᱱᱟᱦᱟᱜ ᱱᱤᱦᱟᱹᱛᱤ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱡᱟᱹᱥᱛᱤ ᱵᱟᱝ ᱵᱷᱤᱰᱤᱭᱳ ᱦᱚᱸ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜ ᱠᱟᱱᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾